ᱡᱚᱦᱟᱨ ᱜᱮ᱾ ᱟᱵᱚ ᱦᱚᱲ ᱠᱚ ᱞᱮᱠᱟ ᱪᱮᱬᱮ ᱵᱟᱠᱚ ᱱᱟᱞᱦᱟ ᱮᱫ ᱨᱮᱦᱚᱸ ᱪᱟᱨᱟ ᱫᱚᱠᱚ ᱧᱟᱢᱮᱫ ᱜᱮᱭᱟ᱾ ᱪᱟᱨᱟ ᱧᱟᱢ ᱨᱮ ᱪᱮᱫᱟᱜ ᱦᱚᱲ ᱵᱚ ᱱᱤᱫᱷᱟᱹᱱᱚᱜᱼᱟ? ᱦᱚᱲ ᱫᱚ ᱪᱮᱬᱮ ᱠᱷᱚᱱ ᱵᱚᱱ ᱥᱚᱨᱚᱥ ᱜᱮᱭᱟ᱾ ᱟᱵᱚ ᱦᱚᱲ ᱠᱚ ᱞᱮᱠᱟ ᱪᱮᱬᱮ ᱵᱟᱠᱚ ᱱᱟᱞᱦᱟ ᱮᱫ ᱨᱮᱦᱚᱸ ᱪᱟᱨᱟ ᱫᱚᱠᱚ ᱧᱟᱢᱮᱫ ᱜᱮᱭᱟ᱾ ᱪᱟᱨᱟ ᱧᱟᱢ ᱨᱮ ᱪᱮᱫᱟᱜ ᱦᱚᱲ ᱵᱚ ᱱᱤᱫᱷᱟᱹᱱᱚᱜᱼᱟ? ᱦᱚᱲ ᱫᱚ ᱪᱮᱬᱮ ᱠᱷᱚᱱ ᱵᱚᱱ ᱥᱚᱨᱚᱥ ᱜᱮᱭᱟ᱾ ᱚᱞᱚᱜ ᱵᱟᱢ ᱵᱟᱲᱟᱭ ᱢᱮᱱᱛᱮ, ᱢᱩᱨᱩᱠ ᱮᱱᱟᱢ ᱢᱮᱱᱛᱮ ᱛᱤᱥ ᱦᱚᱸ ᱟᱢᱛᱮ ᱟᱞᱚᱢ ᱱᱤᱫᱷᱟᱹᱱᱚᱜᱼᱟ᱾ ᱱᱩᱱᱟᱹᱜ ᱮᱢ ᱫᱟᱲᱮᱭᱟᱜᱼᱟ, ᱫᱟᱲᱮ ᱦᱚᱸᱢ ᱫᱟᱱᱮᱜᱼᱟ, ᱟᱢᱟᱜ ᱫᱟᱱ ᱛᱮ ᱦᱚᱲ ᱠᱚ ᱠᱤᱥᱟᱹᱬᱚᱜᱼᱟ᱾ ᱯᱟᱹᱨᱥᱤ ᱠᱚᱭᱮᱞ ᱯᱚᱧᱪᱟᱱᱚᱱ ᱢᱟᱨᱰᱤ, ᱳᱰᱤᱥᱟ ᱯᱚᱱᱚᱛ ᱵᱷᱚᱸᱡᱽ ᱫᱤᱥᱚᱢ, ᱵᱤᱡᱮᱛᱟᱲᱟ ᱵᱞᱚᱠ ᱮᱠᱰᱟᱲ ᱟᱹᱛᱩ, ᱯᱚᱧᱪᱟᱱᱚᱱ ᱢᱟᱨᱰᱤ ᱜᱚᱢᱠᱮ ᱛᱤᱠᱤᱱᱟᱜ ᱵᱩᱴᱟᱹ᱾ ᱱᱚᱜ ᱱᱚᱣᱟ ᱠᱟᱛᱷᱟ ᱠᱚ ᱨᱚᱲ ᱨᱚᱲ ᱛᱮ, ᱢᱮᱱ ᱢᱮᱱ ᱛᱮ, ᱨᱟᱜ ᱨᱟᱜ ᱛᱮ, ᱥᱮᱨᱮᱧ ᱥᱮᱨᱮᱧ ᱛᱮ ᱟᱹᱛᱩ ᱟᱹᱛᱩ ᱠᱤᱱ ᱫᱟᱬᱟ ᱞᱮᱜᱼᱟ᱾ ᱟᱵᱚ ᱞᱮᱠᱟᱱ ᱠᱷᱮᱨᱣᱟᱲ ᱦᱚᱯᱚᱱ ᱠᱚ, ᱥᱟᱱᱛᱟᱲ ᱦᱚᱯᱚᱱ ᱠᱚ ᱵᱩᱡᱷᱟᱹᱣ ᱵᱩᱡᱷᱟᱹᱣ ᱛᱮᱠᱤᱱ ᱞᱟᱸᱜᱟᱭᱮᱱᱟ, ᱞᱟᱥᱴ ᱨᱮᱠᱤᱱ ᱦᱟᱱᱟ ᱯᱩᱨᱤᱭᱮᱱᱟ᱾ ᱟᱹᱰᱤ ᱫᱤᱱ ᱯᱚᱞᱚᱢ ᱜᱚᱫ ᱮᱱᱟ, ᱟᱹᱠᱤᱱᱟᱜ ᱢᱟᱹᱬᱤ ᱢᱮᱴᱟᱣ ᱮᱱᱟ ᱱᱚᱣᱟ ᱫᱷᱟᱹᱨᱛᱤ ᱠᱷᱚᱱᱟᱜ᱾ ᱱᱤᱛᱚᱜ ᱟᱹᱠᱤᱱᱟᱜ ᱢᱟᱲᱜᱷᱟᱹᱴᱤ ᱢᱟᱲᱟᱝ ᱦᱚᱸ ᱯᱟᱞᱮᱱ ᱮ ᱢᱮᱱᱮᱫ ᱜᱮᱪᱚᱝ, ᱢᱮᱱᱮᱫ ᱜᱮᱪᱚᱝ᱾ ᱩᱱᱤ ᱟᱡᱟᱜ ᱢᱟᱲᱜᱷᱟᱹᱴᱤ ᱢᱟᱲᱟᱝ ᱨᱮ ᱡᱟᱦᱟᱸ ᱛᱤᱱᱟᱹᱜ ᱫᱷᱤᱨᱤ ᱢᱮᱱᱟᱜᱼᱟ, ᱩᱱᱠᱩ ᱯᱟᱞᱮ ᱢᱮᱛᱟᱣ ᱠᱟᱱ ᱜᱮᱪᱚᱭ, "ᱮ ᱢᱟᱲᱜᱷᱟᱹᱴᱤ ᱢᱟᱲᱟᱝ ᱨᱮᱱ ᱫᱷᱤᱨᱤ, ᱟᱯᱮ ᱵᱮᱨᱮᱫ ᱯᱮ, ᱵᱮᱨᱮᱫ ᱯᱮ, ᱵᱮᱨᱮᱫ ᱯᱮ, ᱪᱮᱸᱜᱷᱟᱜ ᱯᱮ, ᱤᱧ ᱜᱮᱥᱮ ᱱᱤᱛᱚᱜ ᱦᱟᱥᱟ ᱫᱷᱩᱲᱤ ᱨᱤᱧ ᱢᱮᱴᱟᱣ ᱪᱟᱵᱟᱭᱮᱱᱟ, ᱤᱠᱟᱹ ᱱᱤᱛᱚᱜ ᱦᱚᱸ ᱢᱟᱹᱱᱢᱤ ᱢᱮᱱᱟᱜ ᱟᱠᱟᱫ ᱠᱚᱜᱮᱭᱟ᱾" ᱚᱱᱠᱟ ᱠᱟᱬᱟ ᱜᱮ ᱤᱧ ᱥᱮᱨᱮᱧ ᱥᱮᱨᱮᱧ ᱛᱮ, ᱨᱟᱜ ᱨᱟᱜ ᱛᱮ ᱟᱹᱛᱩ ᱟᱹᱛᱩ ᱫᱤᱥᱚᱢ ᱜᱚᱴᱟᱧ ᱫᱟᱬᱟ ᱠᱮᱜᱼᱟ᱾ ᱪᱤᱞᱤ ᱦᱚᱸ ᱵᱟᱝ ᱠᱚ ᱵᱩᱡᱷᱟᱹᱣ ᱞᱮᱱᱟ, ᱪᱤᱞᱤ ᱦᱚᱸ ᱵᱟᱝ ᱠᱚ ᱠᱟᱱᱦᱮᱲ ᱞᱮᱱᱟ᱾ ᱤᱧᱟᱹᱜ ᱡᱟᱦᱟᱸ ᱛᱤᱱᱟᱹᱜ ᱜᱮ ᱡᱟᱹᱛᱤ ᱨᱮᱱᱟᱜ, ᱥᱟᱶᱛᱟ ᱨᱮᱱᱟᱜ, ᱫᱷᱚᱨᱚᱢ ᱨᱮᱱᱟᱜ ᱡᱟᱭ ᱛᱮᱫ ᱤᱧ ᱯᱟᱥᱱᱟᱣ ᱞᱮᱜᱼᱟ, ᱯᱟᱥᱱᱟᱣ ᱞᱮᱜᱼᱟ ᱜᱩᱨᱩ ᱜᱚᱢᱠᱮ ᱛᱮᱠᱚ ᱛᱩᱞᱩᱡ, ᱚᱱᱟ ᱪᱤᱞᱤ ᱦᱚᱸ ᱵᱟᱝ ᱠᱚ ᱟᱸᱡᱚᱢ ᱞᱮᱜᱼᱟ᱾ ᱡᱩᱫᱤ ᱠᱚ ᱟᱸᱡᱚᱢ ᱞᱮᱜᱼᱟ, ᱚᱱᱟ ᱠᱟᱹᱢᱤ ᱨᱮ ᱵᱟᱝ ᱠᱚ ᱞᱟᱜᱟᱣ ᱞᱮᱜᱼᱟ᱾ ᱵᱮᱨᱮᱫ ᱯᱮ ᱥᱮ ᱢᱟᱲᱜᱷᱟᱹᱴᱤ ᱢᱟᱲᱟ, ᱵᱮᱨᱮᱫ ᱯᱮ᱾ ᱮ ᱨᱚᱦᱚᱲ ᱡᱟᱝ ᱢᱟᱥᱮ ᱵᱮᱨᱮᱫ ᱯᱮ᱾ ᱟᱯᱮ ᱪᱮᱸᱜᱷᱟᱜ ᱯᱮ᱾ ᱪᱮᱸᱜᱷᱟ ᱠᱟᱛᱮ ᱱᱤᱛᱚᱜ ᱱᱟᱝ ᱨᱮᱱ ᱢᱟᱹᱱᱢᱤ ᱦᱚᱯᱚᱱ ᱠᱚ, ᱱᱤᱛᱚᱜ ᱱᱟᱝ ᱨᱮᱱ ᱟᱹᱫᱤᱢ ᱡᱟᱹᱛᱤ ᱠᱚ, ᱥᱟᱱᱛᱟᱲ ᱦᱚᱯᱚᱱ ᱠᱚ, ᱪᱮᱸᱜᱷᱟ ᱠᱚᱯᱮ ᱥᱮ, ᱵᱮᱨᱮᱫ ᱠᱚᱯᱮ ᱥᱮ, ᱟᱨ ᱞᱟᱹᱭ ᱟᱠᱚ ᱯᱮ ᱥᱮ, ᱞᱩᱛᱩᱨ ᱨᱮ ᱟᱸᱡᱚᱢ ᱟᱠᱚ ᱯᱮ, ᱮ ᱢᱟᱹᱱᱢᱤ, ᱮ ᱢᱟᱹᱱᱢᱤ, ᱮ ᱟᱹᱫᱤᱢ, ᱮ ᱥᱟᱱᱛᱟᱲ, ᱮ ᱥᱟᱨᱱᱟ ᱫᱷᱚᱨᱚᱢ ᱥᱮᱵᱟᱭᱤᱡ ᱢᱟᱹᱱᱢᱤ ᱦᱚᱯᱚᱱ, ᱟᱸᱡᱚᱢ ᱢᱮᱥᱮ, ᱟᱸᱡᱚᱢ ᱢᱮ, ᱵᱟᱢ ᱴᱷᱤᱠᱟᱹ ᱡᱚᱝ ᱠᱟᱱᱟ ᱪᱮ? ᱩᱱᱠᱩ ᱪᱮᱬᱮ ᱵᱟᱹᱯᱩᱲᱟᱝ ᱥᱮᱛᱟᱜ ᱟᱸᱜᱟ ᱛᱟᱨᱟ ᱠᱚ ᱵᱮᱨᱮᱫᱼᱟ, ᱨᱟᱹᱥᱠᱟᱹ ᱜᱮ ᱪᱮᱨᱚ ᱵᱮᱨᱚ, ᱪᱮᱨᱚ ᱵᱮᱨᱚ ᱠᱚ ᱥᱮᱨᱮᱧᱟ, ᱟᱹᱛᱤᱧᱟᱠᱚ, ᱵᱚᱥᱟᱢᱟᱠᱚ, ᱡᱚᱢᱟᱠᱚ, ᱧᱩᱭᱟᱠᱚ, ᱨᱟᱹᱥᱠᱟᱹ ᱛᱮ ᱞᱟᱡ ᱠᱚ ᱵᱤ ᱛᱟᱠᱚᱣᱟ᱾ ᱟᱨᱦᱚᱸ ᱚᱱᱠᱟ ᱜᱮ ᱪᱟᱸᱫᱚᱭ ᱯᱚᱞᱚᱢᱚᱜ ᱚᱠᱛᱚ ᱨᱮᱫᱚ, ᱪᱟᱸᱫᱚᱭ ᱞᱟᱦᱟᱜ ᱚᱠᱛᱚ ᱨᱮᱫᱚ ᱟᱨᱦᱚᱸ ᱠᱚ ᱦᱤᱡᱩᱜᱼᱟ, ᱪᱮᱨᱚ ᱵᱮᱨᱚ, ᱪᱮᱨᱚ ᱵᱮᱨᱚ, ᱪᱮᱨᱚ ᱵᱮᱨᱚ, ᱪᱮᱨᱚ ᱵᱮᱨᱚ ᱥᱮᱨᱮᱧ ᱟᱛᱮ ᱟᱠᱚᱣᱟᱜ ᱵᱟᱠᱷᱩᱞ ᱛᱮ᱾ ᱟᱵᱚ ᱦᱚᱲ ᱠᱚ ᱞᱮᱠᱟ ᱪᱮᱬᱮ ᱵᱟᱠᱚ ᱱᱟᱞᱦᱟ, ᱮᱱᱦᱚᱸ ᱪᱟᱨᱟ ᱫᱚᱠᱚ ᱧᱟᱢᱮᱫ ᱜᱮᱭᱟ᱾ ᱪᱟᱨᱟ ᱧᱟᱢ ᱨᱮ ᱪᱮᱫᱟᱜ ᱦᱚᱲ ᱵᱚ ᱱᱤᱫᱷᱟᱹᱱᱚᱜᱼᱟ? ᱦᱚᱲ ᱫᱚ ᱪᱮᱬᱮ ᱠᱷᱚᱱ ᱵᱚᱱ ᱥᱚᱨᱚᱥ ᱜᱮᱭᱟ᱾ ᱟᱸᱡᱚᱢ ᱯᱮ ᱥᱮ ᱢᱟᱹᱱᱢᱤ, ᱱᱚᱣᱟ ᱠᱟᱛᱷᱟ ᱞᱩᱛᱩᱨ ᱨᱮ ᱟᱸᱡᱚᱢ ᱟᱠᱚ ᱯᱮ᱾ ᱟᱢ ᱫᱚ ᱩᱱᱟᱹᱜ ᱮᱢ ᱫᱟᱲᱮᱭᱟ, ᱩᱱᱟᱹᱜ ᱮᱢ ᱫᱟᱲᱮᱭᱟ, ᱡᱟᱦᱟᱸ ᱛᱤᱱᱟᱹᱜ ᱜᱮ ᱡᱮᱜᱮᱛ ᱢᱮᱱᱟᱜ, ᱟᱯᱮ ᱞᱮᱠᱟᱱ ᱟᱹᱫᱤᱢ ᱠᱚᱜᱮ ᱱᱚᱣᱟ ᱡᱮᱜᱮᱛ ᱯᱮ ᱵᱮᱱᱟᱣ ᱟᱠᱟᱫ᱾ ᱡᱟᱦᱟᱸ ᱛᱤᱱᱟᱹᱜ ᱜᱮ ᱥᱟᱦᱟᱨ ᱵᱟᱡᱟᱨ ᱱᱟᱜᱟᱨ ᱢᱮᱱᱟᱜ ᱟᱠᱟᱫ, ᱚᱱᱟ ᱟᱯᱮ ᱜᱮᱯᱮ ᱵᱮᱱᱟᱣ ᱫᱟᱲᱮ ᱟᱠᱟᱣᱟᱫᱼᱟ᱾ ᱢᱚᱱᱫᱤᱨ, ᱢᱚᱥᱡᱤᱫ, ᱜᱤᱨᱡᱟ, ᱢᱟᱨᱟᱝ ᱢᱟᱨᱟᱝ ᱡᱟᱦᱟᱸ ᱚᱲᱟᱜ ᱫᱩᱣᱟᱹᱨ ᱵᱮᱱᱟᱜ ᱠᱟᱱᱟ, ᱟᱯᱮ ᱜᱮᱯᱮ ᱵᱮᱱᱟᱣᱮᱫᱼᱟ᱾ ᱟᱯᱮ ᱟᱹᱫᱤᱢ ᱡᱟᱹᱛᱤ ᱜᱮ, ᱟᱯᱮ ᱠᱷᱮᱨᱣᱟᱲ ᱦᱚᱯᱚᱱ ᱜᱮ, ᱟᱯᱮ ᱡᱟᱦᱮᱨ ᱵᱚᱸᱜᱟ ᱟᱹᱫᱤᱢ ᱠᱚᱜᱮ, ᱥᱤᱨᱤᱡ ᱥᱮᱵᱟ ᱠᱚᱜᱮ, ᱥᱟᱨᱱᱟ ᱫᱷᱚᱨᱚᱢ ᱵᱤᱠᱟᱹᱜ ᱦᱚᱲ ᱠᱚᱜᱮ᱾ ᱛᱮᱦᱮᱧ ᱢᱚᱱᱫᱤᱨ ᱞᱮᱠᱟ ᱠᱚ ᱵᱮᱱᱟᱣ ᱫᱟᱲᱮᱭᱟᱜ ᱠᱟᱱᱟ ᱨᱟᱛ ᱜᱟᱹᱲᱤ ᱠᱟᱴ ᱛᱮ, ᱩᱱᱠᱩ ᱦᱚᱸ ᱟᱵᱚ ᱟᱹᱫᱤᱢ ᱞᱮᱠᱟᱱ ᱠᱚᱜᱮ, ᱟᱹᱫᱤᱢ ᱠᱚᱜᱮ᱾ ᱢᱟᱨᱟᱝ ᱢᱟᱨᱟᱝ ᱯᱟᱠᱟ ᱫᱚᱞᱟᱱ, ᱨᱚᱲ ᱮᱢᱟᱱ ᱛᱮᱢᱟᱱ ᱨᱟᱥᱛᱟ, ᱡᱟᱦᱟᱸ ᱛᱤᱱᱟᱹᱜ ᱦᱚᱨ ᱰᱟᱦᱟᱨ ᱧᱮᱞᱚᱜ ᱠᱟᱱᱟ, ᱟᱵᱚᱨᱮᱱ ᱦᱚᱲ ᱠᱚ ᱵᱮᱱᱟᱣᱮᱫᱼᱟ᱾ ᱯᱳᱞ ᱦᱩᱭᱮᱱ, ᱠᱟᱹᱨᱠᱷᱟᱱᱟ ᱦᱩᱭᱮᱱ, ᱜᱚᱴᱟ ᱜᱮ ᱟᱵᱚᱨᱮᱱ ᱦᱚᱲᱮᱢ ᱧᱟᱢ ᱠᱚᱣᱟ᱾ ᱤᱠᱷᱟᱹᱱ ᱢᱤᱫᱴᱟᱝ ᱡᱟᱭᱜᱟ ᱨᱮ ᱵᱟᱢ ᱧᱟᱢ ᱠᱚᱣᱟ, "बाबा मीनू, बाबा एक नया दे दो ना बाबा, कुछ नहीं खाया।" ᱠᱚᱠᱚᱭ ᱡᱩᱜᱤ ᱫᱚ ᱵᱟᱢ ᱧᱟᱢ ᱠᱚᱣᱟ᱾ ᱵᱚᱨᱚᱢ ᱨᱮᱸᱜᱮᱡ ᱛᱮᱠᱚ ᱜᱩᱡᱩᱜᱼᱟ ᱟᱵᱚᱨᱮᱱ ᱟᱹᱫᱤᱢ ᱠᱚ, ᱮᱱᱦᱚᱸ ᱠᱚᱠᱚᱭ ᱡᱩᱜᱤ ᱫᱚ ᱵᱟᱢ ᱧᱟᱢ ᱠᱚᱣᱟ᱾ ᱩᱱᱟᱹᱜ ᱮᱢ ᱫᱟᱲᱮᱭᱟᱜᱼᱟ ᱟᱢ ᱫᱚ, ᱩᱱᱟᱹᱜ ᱮᱢ ᱫᱟᱲᱮᱭᱟᱜᱼᱟ᱾ ᱟᱢ ᱩᱱᱟᱹᱜ ᱮᱢ ᱫᱟᱲᱮ ᱠᱷᱟᱹᱛᱤᱨ ᱛᱮᱦᱮᱧ ᱡᱟᱦᱟᱸ ᱛᱤᱱᱟᱹᱜ ᱜᱮ ᱡᱮᱜᱮᱛ ᱨᱮ ᱫᱷᱚᱨᱚᱢ ᱢᱮᱱᱟᱜᱼᱟ, ᱡᱚᱛᱚ ᱫᱷᱚᱨᱚᱢ ᱮᱢ ᱠᱤᱥᱟᱹᱬᱮᱜᱼᱟ᱾ ᱡᱚᱛᱚ ᱫᱷᱚᱨᱚᱢ ᱨᱮ ᱤᱱᱰᱟᱭᱨᱮᱠᱴ ᱰᱟᱭᱨᱮᱠᱴ ᱪᱟᱸᱫᱟᱢ ᱮᱢᱚᱜ ᱠᱟᱱᱟ, ᱯᱩᱭᱥᱟᱹᱢ ᱮᱢᱚᱜ ᱠᱟᱱᱟ, ᱚᱱᱟ ᱫᱚᱢ ᱢᱟᱨᱟᱝᱮᱜᱼᱟ᱾ ᱡᱚᱛᱚ ᱫᱷᱚᱨᱚᱢ ᱢᱟᱨᱟᱝᱮᱜᱼᱟ᱾ ᱟᱢᱟᱜ ᱫᱷᱚᱨᱚᱢ ᱢᱟᱨᱟᱝ ᱞᱟᱹᱜᱤᱫ ᱟᱢ ᱪᱮᱫ ᱮᱢ ᱩᱭᱦᱟᱹᱨ ᱵᱤᱰᱟᱹᱣ ᱟᱠᱟᱫ ᱢᱤᱫ ᱫᱤᱱ ᱜᱟᱱ? ᱪᱮᱫ ᱮᱢ ᱩᱭᱦᱟᱹᱨ ᱵᱤᱰᱟᱹᱣ ᱟᱠᱟᱫᱼᱟ? ᱚᱠᱟ ᱞᱮᱠᱟᱛᱮ, ᱚᱠᱟ ᱰᱟᱦᱟᱨ ᱛᱮᱢ ᱛᱟᱲᱟᱢ ᱞᱮᱠᱷᱟᱱ ᱟᱢᱟᱜ ᱫᱷᱚᱨᱚᱢ ᱠᱮᱴᱮᱡᱚᱜᱼᱟ, ᱟᱢᱟᱜ ᱞᱟᱠᱪᱟᱨ ᱠᱮᱴᱮᱡᱚᱜᱼᱟ, ᱟᱢᱟᱜ ᱥᱟᱶᱛᱟ ᱠᱮᱴᱮᱡᱚᱜᱼᱟ? ᱜᱩᱨᱩ ᱜᱚᱢᱠᱮ ᱥᱟᱶᱛᱮ ᱟᱭᱢᱟ ᱠᱚ ᱛᱟᱦᱮᱸ ᱠᱟᱱᱟ ᱱᱚᱝᱠᱟ ᱜᱮ ᱯᱩᱨᱩᱫᱷᱩᱞ ᱠᱚ᱾ ᱨᱚᱲ ᱦᱚᱴᱚ ᱟᱠᱟᱫ ᱠᱚ, ᱢᱮᱱ ᱦᱚᱴᱚ ᱟᱠᱟᱫ ᱠᱚ᱾ ᱜᱩᱨᱩ ᱜᱚᱢᱠᱮ ᱯᱟᱴᱪᱮᱞᱟ ᱢᱟᱱᱥᱤᱝ ᱢᱩᱨᱢᱩ ᱜᱚᱢᱠᱮ ᱛᱤᱠᱤᱱ ᱠᱤᱱ ᱢᱮᱱ ᱦᱚᱴᱚ ᱟᱠᱟᱫ, ᱮᱲᱮ ᱮᱯᱮᱲᱮ ᱛᱮ ᱯᱟᱹᱯᱤ ᱞᱩᱵᱷᱤ ᱠᱚᱛᱮ ᱱᱤᱛ ᱟᱵᱚ ᱵᱚᱱ ᱜᱚᱭᱟᱜ ᱪᱟᱵᱟᱜ ᱠᱟᱱᱟ, ᱵᱚᱱ ᱡᱮᱨᱟᱜ ᱪᱟᱵᱟᱜ ᱠᱟᱱᱟ᱾ ᱢᱟᱱᱟ ᱢᱟᱹᱱᱛᱤ ᱵᱟᱝᱛᱮ ᱥᱟᱶᱛᱟ ᱵᱟᱹᱲᱤᱡ ᱮᱱᱛᱮ ᱦᱤᱨᱠᱟᱹ ᱜᱮᱪᱚ ᱧᱮᱞᱚᱜ ᱡᱟᱹᱛᱤ ᱫᱷᱚᱨᱚᱢ᱾ ᱵᱟᱹᱱᱩᱜ ᱟᱱᱟ ᱫᱷᱚᱨᱚᱢ, ᱵᱟᱹᱱᱩᱜ ᱟᱱᱟ ᱠᱚᱨᱚᱢ, ᱵᱟᱹᱱᱩᱜ ᱟᱱᱟ ᱞᱟᱡᱟᱣ ᱥᱚᱨᱚᱢ ᱵᱚᱨᱚᱢ᱾ ᱟᱵᱚ ᱪᱮᱛᱟᱱ ᱨᱮ ᱢᱟᱱᱟ ᱢᱟᱹᱱᱛᱤ ᱵᱟᱭ ᱛᱟᱦᱮᱱ ᱠᱟᱱᱟ᱾ ᱚᱠᱚᱭ ᱫᱚᱭ ᱢᱮᱱᱮᱜᱼᱟ, ᱥᱮᱫᱟᱭ ᱦᱟᱯᱲᱟᱢ ᱠᱚᱣᱟᱜ ᱱᱮᱢ ᱱᱤᱛᱤ ᱤᱧ ᱫᱚ ᱵᱟᱹᱧ ᱟᱸᱡᱚᱢᱟ, ᱤᱧ ᱫᱚ ᱤᱧ ᱜᱮ ᱢᱟᱨᱟᱝ ᱟᱹᱧ᱾ ᱚᱠᱚᱭ ᱫᱚᱭ ᱢᱮᱱᱮᱜᱼᱟ, ᱩᱱᱠᱩ ᱫᱚ ᱪᱮᱫ ᱦᱚᱸ ᱵᱟᱠᱚ ᱵᱟᱲᱟᱭᱟ, ᱤᱧ ᱜᱮ ᱡᱚᱛᱚ ᱠᱷᱚᱱᱤᱧ ᱵᱟᱲᱟᱭᱟ᱾ ᱚᱠᱚᱭ ᱫᱚᱭ ᱢᱮᱱᱮᱜᱼᱟ, ᱚᱱᱟ ᱠᱚᱫᱚ ᱚᱠᱟ ᱞᱮᱠᱟᱱ ᱜᱮᱪᱚᱝ, ᱤᱧ ᱚᱱᱟ ᱠᱚᱧ ᱱᱮᱢ ᱱᱤᱛᱤ ᱠᱚᱧ ᱵᱮᱱᱟᱣᱟ᱾ ᱥᱮᱫᱟᱭ ᱦᱟᱯᱲᱟᱢ ᱠᱚᱫᱚ ᱢᱟᱱᱟ ᱢᱟᱹᱱᱛᱤ ᱛᱟᱠᱚ ᱛᱟᱦᱮᱸ ᱠᱟᱱᱟ, ᱚᱱᱟ ᱪᱤᱠᱟᱹ ᱡᱟᱹᱛᱤ ᱫᱷᱚᱨᱚᱢ ᱥᱟᱶᱛᱟ ᱛᱟᱠᱚ ᱱᱟᱯᱟᱭ ᱛᱟᱦᱮᱸ ᱠᱟᱱᱟ᱾ ᱱᱤᱛᱚᱜ ᱢᱟᱱᱟ ᱢᱟᱹᱱᱛᱤ ᱵᱟᱝᱛᱮ ᱥᱟᱶᱛᱟ ᱵᱟᱹᱲᱤᱡ ᱮᱱᱛᱮ ᱦᱤᱨᱠᱟᱹ ᱜᱮᱪᱚ ᱧᱮᱞᱚᱜ ᱡᱟᱹᱛᱤ ᱫᱷᱚᱨᱚᱢ᱾ ᱛᱟᱦᱞᱮ ᱫᱷᱚᱨᱚᱢᱮᱢ ᱦᱤᱨᱠᱟᱹᱣᱟᱜᱼᱟ, ᱥᱟᱶᱛᱟᱢ ᱦᱤᱨᱠᱟᱹᱣᱟᱜᱼᱟ, ᱡᱟᱹᱛᱤᱢ ᱦᱤᱨᱠᱟᱹᱣᱟᱜᱼᱟ᱾ ᱫᱷᱚᱨᱚᱢᱮᱢ ᱦᱤᱨᱠᱟᱹᱣᱟᱜ ᱠᱷᱟᱹᱛᱤᱨ ᱮᱴᱟᱜ ᱫᱷᱚᱨᱚᱢ ᱛᱮᱢ ᱪᱟᱞᱟᱜ ᱠᱟᱱᱟ᱾ ᱥᱟᱶᱛᱟᱢ ᱦᱤᱨᱠᱟᱹᱣᱟᱜ ᱠᱷᱟᱹᱛᱤᱨ ᱫᱤᱠᱩ ᱥᱟᱶᱛᱟ ᱞᱮᱠᱟᱢ ᱛᱟᱦᱮᱱ ᱠᱟᱱᱟ᱾ ᱞᱟᱠᱪᱟᱨᱮᱢ ᱦᱤᱨᱠᱟᱹᱣᱟᱜ ᱠᱷᱟᱹᱛᱤᱨ ᱛᱤᱨᱤᱠ ᱰᱩᱵᱟᱹᱝ ᱜᱟᱹᱲᱤ ᱞᱮᱠᱟᱢ ᱫᱚᱱ ᱟᱹᱪᱩᱨᱚᱜ ᱠᱟᱱᱟ᱾ ᱚᱠᱟ ᱨᱮᱜᱮ ᱨᱚᱦᱚᱲᱚᱜ ᱠᱟᱱᱟ ᱟᱢᱟᱜ ᱛᱩᱢᱫᱟᱜ ᱴᱟᱢᱟᱠ ᱪᱚᱲᱪᱚᱲᱤ ᱜᱷᱩᱲᱤ? ᱚᱠᱟ ᱨᱮᱜᱮ ᱨᱚᱦᱚᱲᱚᱜ ᱠᱟᱱᱟ? ᱱᱚᱛᱮ ᱧᱤᱫᱤᱨ ᱠᱚ ᱡᱚᱢᱮᱫ, ᱱᱚᱛᱮ ᱪᱩᱴᱤᱭᱟᱹ ᱠᱚ ᱡᱚᱢᱮᱫ, ᱱᱚᱛᱮ ᱟᱨᱚ ᱪᱤᱞᱤ ᱠᱚ ᱡᱚᱢ᱾ ᱟᱢᱟᱜ ᱞᱟᱠᱪᱟᱨ, ᱟᱢᱟᱜ ᱞᱟᱠᱪᱟᱨ, ᱟᱢᱟᱜ ᱞᱟᱠᱪᱟᱨ ᱠᱷᱚᱱ ᱫᱚ ᱚᱠᱚᱭᱟᱜ ᱦᱚᱸ ᱩᱱᱟᱹᱜ ᱢᱟᱨᱟᱝ ᱞᱟᱠᱪᱟᱨ ᱫᱚ ᱵᱟᱹᱱᱩᱜ᱾ ᱟᱢᱟᱜ ᱞᱟᱠᱪᱟᱨ ᱫᱚ ᱩᱱᱟᱹᱜ ᱢᱟᱨᱟᱝᱟ, ᱢᱤᱢᱤᱫᱴᱟᱝ ᱞᱟᱠᱪᱟᱨ ᱴᱨᱟᱠ ᱨᱮ ᱥᱟᱢᱵᱟᱣ, ᱵᱷᱟᱹᱨᱤ ᱠᱟᱛᱮ ᱠᱚ ᱨᱩᱭᱟ᱾ ᱩᱱᱟᱹᱜ ᱢᱟᱨᱟᱝ ᱢᱟᱨᱟᱝ ᱛᱟᱢ ᱟᱢᱟᱜ ᱞᱟᱠᱪᱟᱨ᱾ ᱛᱤ ᱛᱤ ᱥᱟᱯᱟᱵ ᱠᱟᱛᱮ ᱟᱵᱚ ᱱᱟᱯᱟᱭ ᱛᱮᱵᱚᱱ ᱮᱱᱮᱡᱼᱟ, ᱢᱤᱫ ᱫᱷᱟᱣ ᱛᱮ ᱡᱟᱸᱜᱟ ᱵᱚᱱ ᱠᱚᱞᱥᱟᱭᱟ, ᱢᱤᱫ ᱥᱮᱫ ᱵᱚᱱ ᱞᱟᱦᱟᱜᱼᱟ᱾ ᱚᱱᱟ ᱜᱮᱛᱚ, ᱚᱱᱟ ᱜᱮᱛᱚ ᱛᱤ ᱛᱤ ᱥᱟᱯᱟᱵ ᱠᱟᱛᱮ ᱵᱚᱱ ᱮᱱᱮᱡ ᱠᱟᱱᱟ, ᱡᱩᱢᱤᱫ ᱨᱮᱱᱟᱜ ᱩᱱᱩᱫᱩᱜ ᱢᱟ᱾ ᱚᱱᱟ ᱜᱮᱛᱚ ᱢᱤᱫ ᱥᱮᱫ ᱵᱚᱱ ᱞᱟᱦᱟᱜ ᱠᱟᱱᱟ, ᱚᱱᱟ ᱢᱟ ᱟᱜᱟᱢ ᱥᱮᱫ ᱞᱟᱦᱟᱜ ᱨᱮᱭᱟᱜ ᱩᱱᱩᱫᱩᱜ ᱢᱟ᱾ ᱚᱱᱟ ᱜᱮᱛᱚ ᱢᱤᱫ ᱴᱷᱮᱱ ᱵᱚᱱ ᱮᱱᱮᱡ ᱟᱹᱪᱩᱨᱚᱜ ᱠᱟᱱᱟ, ᱚᱱᱟ ᱜᱮᱛᱚ ᱥᱟᱶᱛᱟ ᱢᱟ᱾ ᱦᱤᱲᱤᱧᱮᱜᱼᱟ ᱵᱚᱱ᱾ ᱛᱮᱦᱮᱧ ᱤᱧᱟᱹᱜ ᱱᱚᱣᱟ ᱢᱮᱱ ᱨᱮᱭᱟᱜ ᱢᱚᱨᱢᱚ ᱫᱚ ᱱᱚᱣᱟ ᱜᱮ ᱠᱟᱱᱟ, ᱟᱵᱚᱣᱟᱜ ᱫᱷᱚᱨᱚᱢ ᱦᱤᱲᱤᱧ ᱜᱤᱰᱤ ᱠᱟᱛᱮ ᱮᱴᱟᱜ ᱫᱷᱚᱨᱚᱢ ᱵᱚᱱ ᱪᱟᱨᱪᱟᱭᱮᱜᱼᱟ᱾ ᱛᱮᱦᱮᱧ ᱜᱚᱬᱮᱥ ᱯᱩᱡᱟ ᱦᱩᱭᱩᱜ, ᱥᱚᱨᱚᱥᱚᱛᱤ ᱯᱩᱡᱟ ᱦᱩᱭᱩᱜ, ᱫᱩᱨᱜᱟ ᱯᱩᱡᱟ ᱦᱩᱭᱩᱜ, ᱪᱟᱸᱫᱟ ᱵᱚ ᱮᱢᱚᱜ ᱠᱟᱱᱟ, ᱪᱟᱸᱫᱟᱱ, ᱪᱟᱸᱫᱟ᱾ ᱜᱤᱫᱽᱨᱟᱹ ᱠᱚ ᱛᱚᱛᱠᱟᱨᱮ ᱴᱷᱮᱞᱟᱣ ᱠᱟᱛᱮ ᱵᱚᱱ ᱵᱷᱮᱡᱟ ᱠᱚᱣᱟ, "ᱫᱩ ᱵᱟᱹᱵᱩ ᱱᱚᱜᱼᱚᱭ ᱱᱮ, ᱫᱩ ᱵᱤᱴᱤ ᱱᱚᱜᱼᱚᱭ ᱱᱮ, 100 ᱴᱟᱠᱟ, 200 ᱴᱟᱠᱟ, 300 ᱴᱟᱠᱟ ᱥᱟᱵ ᱢᱮ, ᱪᱟᱞᱟᱜ ᱯᱮ ᱜᱚᱬᱮᱥ ᱯᱩᱡᱟᱹᱭ ᱯᱮ᱾" ᱚᱠᱚᱭᱮ ᱯᱩᱡᱟᱹᱭᱟ ᱚᱸᱰᱮ? ᱚᱠᱚᱭᱮ ᱵᱚᱸᱜᱟᱭᱟ ᱚᱸᱰᱮ? ᱚᱠᱚᱭ ᱫᱩᱲᱩᱵᱼᱟ ᱚᱸᱰᱮ? ᱟᱢᱮᱢ ᱠᱷᱚᱨᱪᱚᱭᱟ, ᱢᱩᱨᱛᱤᱢ ᱠᱤᱨᱤᱧᱮᱭᱟ, ᱮᱢᱟᱱ ᱛᱮᱢᱟᱱ ᱡᱚᱢ ᱧᱩ, ᱮᱢᱟᱱ ᱛᱮᱢᱟᱱ ᱛᱚᱣᱟ ᱛᱚᱣᱟᱱᱮᱢ ᱠᱤᱨᱤᱧ ᱟᱹᱜᱩᱭᱟ᱾ ᱚᱸᱰᱮ ᱫᱩᱲᱩᱵᱟᱭ ᱚᱠᱚᱭ? ᱵᱟᱵᱽᱲᱮ᱾ ᱡᱚᱢᱟᱭ ᱚᱠᱚᱭ? ᱵᱟᱵᱽᱲᱮ᱾ ᱟᱨᱦᱚᱸ ᱴᱟᱠᱟᱭ ᱴᱷᱮᱢᱟ ᱠᱮᱫ, ᱱᱩᱰᱤᱭᱟᱹ ᱴᱷᱮᱢᱟ ᱠᱮᱫ ᱟᱨᱮ ᱩᱴᱷᱟᱹᱣ ᱮᱱᱟ᱾ ᱟᱢ ᱠᱚᱠᱞᱚ ᱫᱚ ᱪᱮᱫ ᱦᱚᱸ ᱵᱟᱝ᱾ ᱯᱩᱭᱥᱟᱹᱢ ᱩᱴᱷᱟᱹᱣ ᱠᱮᱜᱼᱟ, ᱯᱩᱡᱟᱹ ᱠᱮᱜᱼᱟᱢ, ᱪᱮᱢ ᱵᱚᱸᱜᱟ ᱠᱮᱜᱼᱟᱢ, ᱪᱮᱢ ᱪᱮᱠᱟ ᱠᱮᱜᱼᱟ, ᱦᱟᱹᱱᱤᱢ ᱟᱹᱜᱩ ᱠᱮᱫᱮᱭᱟ᱾ ᱟᱢᱮᱢ ᱠᱩᱲᱟᱹᱣᱟ, ᱦᱟᱹᱱᱤ ᱵᱚᱸᱜᱟᱭᱟᱭ᱾ ᱣᱟᱦ, ᱣᱟᱦ ᱨᱮ ᱟᱢ ᱪᱟᱞᱟᱠ ᱟᱹᱫᱤᱢ, ᱟᱹᱰᱤᱢ ᱵᱟᱲᱟᱭᱟ ᱢᱚᱱᱮᱛᱮ ᱢᱮᱱᱚᱜᱚᱜ ᱠᱟᱱᱟ᱾ ᱟᱢᱮᱢ ᱠᱩᱲᱟᱹᱣᱟ ᱟᱢᱟᱜ ᱫᱷᱚᱨᱚᱢ ᱨᱮ, ᱟᱢᱮᱢ ᱥᱮᱵᱟᱭᱟ ᱟᱢᱟᱜ ᱫᱷᱚᱨᱚᱢ ᱨᱮ, ᱟᱢᱜᱮ ᱯᱟᱨᱟᱝᱜᱚᱛᱮᱢ ᱧᱟᱢᱟ ᱟᱨ ᱟᱢᱜᱮ ᱚᱢᱚᱝ ᱮᱢ ᱧᱟᱢᱟ᱾ ᱛᱚ ᱚᱱᱟ ᱞᱮᱠᱟᱱ ᱠᱟᱛᱷᱟ, ᱚᱱᱟᱜᱮ ᱫᱚᱲᱦᱟ ᱟᱨᱦᱚᱸᱧ ᱢᱮᱱᱮᱜᱼᱟ, ᱚᱞᱚᱜ ᱵᱟᱢ ᱵᱟᱲᱟᱭ ᱢᱮᱱᱛᱮ, ᱢᱩᱨᱩᱠᱟᱢ ᱢᱮᱱᱛᱮ ᱛᱤᱥ ᱦᱚᱸ ᱟᱢᱛᱮ ᱟᱞᱚᱢ ᱱᱤᱫᱷᱟᱹᱱᱚᱜᱼᱟ᱾ ᱱᱮᱢ ᱱᱤᱛᱤ ᱟᱨ ᱵᱟᱝᱠᱷᱟᱱ ᱞᱟᱠᱪᱟᱨ ᱮᱢᱟᱱ ᱪᱮᱫ ᱦᱚᱸ ᱵᱟᱢ ᱵᱟᱲᱟᱭᱟ ᱡᱩᱫᱤ, ᱚᱞᱚᱜ ᱠᱚ ᱵᱟᱢ ᱵᱟᱲᱟᱭᱟ ᱡᱩᱫᱤ, ᱮᱱᱠᱷᱟᱱ ᱟᱢᱛᱮ ᱟᱞᱚᱢ ᱱᱤᱫᱷᱟᱹᱱᱚᱜᱼᱟ᱾ ᱩᱱᱟᱹᱜ ᱡᱳᱨᱮᱢ ᱫᱟᱲᱮᱭᱟᱜᱼᱟ, ᱩᱱᱟᱹᱜ ᱡᱳᱨᱮᱢ ᱫᱟᱲᱮᱭᱟᱜᱼᱟ, ᱟᱢᱮᱢ ᱫᱟᱲᱮᱭᱟᱜ ᱠᱟᱱᱛᱮ ᱛᱮᱦᱮᱧ ᱦᱚᱲᱮᱢ ᱢᱟᱨᱟᱝ ᱟᱠᱟᱫ ᱠᱚᱣᱟ᱾ ᱟᱢᱮᱢ ᱞᱟᱹᱭ ᱫᱟᱲᱮᱭᱟᱜᱼᱟ ᱛᱮᱦᱮᱧ ᱵᱟᱵᱽᱲᱮ ᱠᱚ ᱥᱤᱭᱳᱜᱼᱟ ᱢᱮᱱᱛᱮ? ᱚᱠᱟᱨᱮᱢ ᱧᱮᱞ ᱟᱠᱟᱫ ᱠᱚᱣᱟ? ᱵᱟᱝᱟ ᱪᱮ? ᱤᱠᱷᱟᱹᱱ ᱠᱚ ᱡᱚᱢᱮᱜᱼᱟ, ᱩᱱᱠᱩᱣᱟᱜ ᱞᱟᱡ ᱜᱮ ᱦᱮᱸ᱾ ᱟᱨ ᱟᱢᱟᱜ ᱫᱚ ᱛᱟᱨ ᱞᱮᱠᱟ ᱢᱚᱴᱟ ᱟᱠᱟᱱᱟ, ᱛᱟᱨ ᱞᱮᱠᱟ᱾ ᱛᱟᱨ ᱞᱮᱠᱟ ᱢᱚᱞᱚᱝ ᱫᱟᱜ ᱡᱚᱫ ᱠᱟᱛᱮ ᱯᱷᱟᱹᱲᱤ ᱨᱮᱢ ᱡᱚᱫᱚᱜ ᱠᱟᱱᱟ᱾ ᱚᱱᱟ ᱢᱚᱞᱚᱝ ᱫᱟᱜ ᱡᱚᱫ ᱠᱟᱛᱮ ᱟᱢᱮᱢ ᱟᱨᱡᱟᱣᱮᱜᱼᱟ᱾ ᱟᱢ ᱫᱚ ᱛᱤᱱᱟᱹᱜ ᱮᱢ ᱡᱚᱢᱮᱜᱼᱟ ᱪᱮ ᱵᱟᱝᱟ, ᱰᱟᱭᱨᱮᱠᱴ ᱤᱱᱰᱟᱭᱨᱮᱠᱴ ᱠᱚ ᱮᱲᱮ ᱤᱫᱤᱭᱮᱫ ᱢᱮᱭᱟ᱾ ᱠᱟᱹᱢᱤ ᱫᱚ ᱵᱟᱭ ᱵᱟᱲᱟᱭᱟ, ᱤᱠᱷᱟᱹᱱᱮ ᱡᱚᱢᱟ᱾ ᱤᱠᱷᱟᱹᱱ ᱟᱢ ᱫᱚ ᱠᱷᱟᱴᱟᱣ ᱮᱢ ᱵᱟᱲᱟᱭᱟ᱾ ᱟᱢ ᱫᱚᱢ ᱩᱱᱤ ᱟᱹᱫᱤᱢ ᱠᱟᱱᱟ, ᱫᱟᱨᱮ ᱦᱚᱸᱢ ᱢᱟᱜᱟ, ᱚᱛ ᱦᱚᱸᱢ ᱥᱤᱭᱟ, ᱦᱟᱥᱟ ᱦᱚᱸᱢ ᱞᱟᱭᱟ, ᱵᱟᱹᱫᱽ ᱵᱟᱹᱭᱦᱟᱹᱲᱮᱢ ᱵᱮᱱᱟᱣᱟ, ᱚᱲᱟᱜ ᱫᱩᱣᱟᱹᱨᱮᱢ ᱵᱮᱱᱟᱣᱟ, ᱠᱚᱲᱚ ᱠᱟᱹᱨᱠᱷᱟᱱᱟᱢ ᱵᱮᱱᱟᱣᱟ, ᱢᱚᱱᱫᱤᱨ, ᱢᱚᱥᱡᱤᱫ, ᱜᱤᱨᱡᱟ, ᱯᱟᱠᱟ ᱚᱲᱟᱜ ᱥᱟᱱᱟᱢᱮᱢ ᱵᱮᱱᱟᱣ ᱫᱟᱲᱮᱭᱟᱜᱼᱟ, ᱫᱷᱟᱹᱨᱛᱤ ᱫᱟᱨᱮ ᱠᱚᱢ ᱨᱚᱦᱚᱭᱟ, ᱵᱚᱸᱜᱟ ᱵᱩᱨᱩ ᱫᱟᱲᱮᱭᱟᱜᱼᱟᱢ, ᱩᱰᱟᱹᱜ ᱜᱟᱹᱰᱤᱢ ᱞᱟᱲᱟᱣ ᱫᱟᱲᱮᱭᱟᱜᱼᱟ, ᱨᱮᱞ ᱜᱟᱹᱰᱤᱢ ᱞᱟᱲᱟᱣ ᱫᱟᱲᱮᱭᱟᱜᱼᱟ, ᱜᱟᱹᱰᱤ ᱢᱚᱴᱚᱨᱮᱢ ᱞᱟᱲᱟᱣ ᱫᱟᱲᱮᱭᱟᱜᱼᱟ, ᱰᱚᱠᱴᱚᱨ ᱫᱟᱲᱮᱭᱟᱜᱼᱟᱢ, ᱤᱧᱡᱤᱱᱤᱭᱟᱨ ᱫᱟᱲᱮᱭᱟᱜᱼᱟᱢ, ᱠᱚᱞᱮᱠᱴᱚᱨ ᱫᱟᱲᱮᱭᱟᱜᱼᱟᱢ, SI ᱫᱟᱲᱮᱭᱟᱜᱼᱟᱢ, ᱢᱚᱱᱛᱨᱤ ᱫᱟᱲᱮᱭᱟᱜᱼᱟᱢ, MP ᱫᱟᱲᱮᱭᱟᱜᱼᱟᱢ, ᱥᱟᱱᱟᱢᱤᱡ ᱫᱟᱲᱮᱭᱟᱜᱼᱟᱢ᱾ ᱟᱢ ᱫᱚᱢ ᱩᱱᱤ ᱟᱹᱫᱤᱢ ᱠᱟᱱᱟ᱾ ᱪᱮᱠᱟᱛᱮᱢ ᱢᱮᱱᱮᱜᱼᱟ ᱟᱢ ᱵᱟᱢ ᱫᱟᱲᱮᱭᱟᱜᱼᱟ ᱢᱮᱱᱛᱮ? ᱪᱤᱠᱟᱹᱛᱮᱢ ᱫᱟᱲᱮᱭᱟᱜᱼᱟ? ᱡᱟᱦᱟᱸᱭ ᱠᱚ ᱱᱚᱣᱟ ᱫᱷᱟᱹᱨᱛᱤ ᱨᱮ ᱡᱚᱢ ᱵᱚᱱ ᱟᱨᱡᱟᱣᱮᱜᱼᱟ, ᱩᱱᱠᱩ ᱫᱚᱵᱚᱱ ᱟᱹᱫᱤᱢ ᱠᱟᱱᱟ, ᱩᱱᱠᱩ ᱫᱚᱵᱚᱱ ᱟᱹᱫᱤᱢ ᱠᱟᱱᱟ᱾ ᱟᱨ ᱡᱟᱦᱟᱸᱭ ᱵᱟᱠᱚ ᱠᱟᱹᱢᱤ ᱠᱟᱱᱟ ᱠᱚ ᱡᱚᱢᱮᱜᱼᱟ, ᱩᱱᱠᱩ ᱫᱚᱠᱚ ᱡᱚᱢ ᱵᱩᱥᱩᱵ ᱠᱟᱱᱟ᱾ ᱟᱢ ᱠᱚ ᱨᱚᱰᱚᱡ ᱚᱰᱚᱠᱮᱫ ᱢᱮᱭᱟ ᱟᱨ ᱠᱚ ᱡᱮᱵᱮᱫᱮᱫ ᱢᱮᱭᱟ᱾ ᱟᱨ ᱠᱚ ᱡᱮᱵᱮᱫᱮᱫ ᱢᱮᱭᱟ᱾ ᱩᱱᱤ ᱡᱟᱦᱟᱸᱭ ᱵᱟᱭ ᱠᱟᱹᱢᱤᱭᱟ, ᱩᱱᱤ ᱫᱚ ᱡᱟᱦᱟᱸ ᱡᱚᱦᱚᱜ ᱟᱢᱟᱜ ᱵᱤᱞᱟᱹᱛᱤ ᱫᱟᱢ ᱛᱮᱢ ᱟᱹᱠᱷᱨᱤᱧᱟ, ᱛᱟᱭᱚᱢ ᱵᱟᱡᱟᱨᱮ ᱵᱚᱱᱫᱟ᱾ ᱵᱟᱝᱟ ᱵᱤᱞᱟᱹᱛᱤ ᱩᱱᱟᱹᱜ ᱫᱟᱢ ᱟᱠᱟᱱᱟ, ᱵᱟᱝᱟ ᱵᱮᱸᱜᱟᱲ ᱩᱱᱟᱹᱜ ᱫᱟᱢ ᱟᱠᱟᱱᱟ, ᱩᱱᱟᱹᱜ ᱫᱟᱢ ᱛᱮ ᱟᱞᱮ ᱵᱟᱞᱮ ᱡᱚᱢᱟ᱾ ᱛᱟᱭᱚᱢ ᱥᱚᱨᱠᱟᱨ ᱚᱱᱟᱭ ᱪᱮᱥᱴᱟᱭᱟ, ᱟᱢᱟᱜ ᱫᱟᱢᱮ ᱠᱚᱢ ᱛᱟᱢᱟ, ᱠᱚᱢᱟᱭ, ᱠᱚᱢᱟᱭ᱾ ᱟᱢᱟᱜ ᱫᱚ ᱟᱹᱫᱤᱢ ᱵᱟᱭ ᱫᱟᱢᱚᱜᱼᱟ, ᱟᱢ ᱫᱚᱢ ᱠᱷᱟᱴᱟᱣ ᱟᱠᱟᱱᱟ ᱛᱚ, ᱵᱟᱭ ᱫᱟᱢᱚᱜᱼᱟ᱾ ᱤᱠᱷᱟᱹᱱ ᱟᱠᱚᱣᱟᱜ ᱫᱚ ᱫᱟᱢᱚᱜᱼᱟ᱾ ᱪᱮᱠᱟᱛᱮ? ᱟᱠᱚ ᱫᱚ ᱵᱟᱠᱚ ᱠᱟᱹᱢᱤ ᱠᱟᱱᱟ, ᱥᱩᱢᱩᱝ ᱠᱚ ᱡᱚᱢᱟ᱾ ᱤᱧᱟᱹᱜ ᱢᱮᱱ ᱨᱮᱱᱟᱜ ᱢᱚᱨᱢᱚ ᱫᱚ ᱚᱱᱟᱜᱮ ᱠᱟᱱᱟ᱾ ᱟᱢᱟᱜ ᱫᱷᱚᱨᱚᱢ ᱟᱢ ᱫᱩᱞᱟᱹᱲ ᱢᱮ, ᱟᱢᱟᱜ ᱥᱟᱶᱛᱟ ᱟᱢ ᱫᱩᱞᱟᱹᱲ ᱢᱮ᱾ ᱡᱩᱫᱤ ᱟᱢ ᱵᱟᱢ ᱫᱩᱞᱟᱹᱲᱟ, ᱮᱱᱠᱷᱟᱱ ᱫᱚ ᱱᱚᱝᱠᱟ ᱜᱮᱢ ᱛᱟᱦᱮᱱᱟ᱾ ᱱᱟᱥᱮᱱᱟᱜ ᱜᱮ ᱪᱮᱥᱴᱟᱭ ᱢᱮᱥᱮ, ᱱᱟᱥᱮᱱᱟᱜ ᱜᱮ ᱚᱲᱟᱜ ᱨᱮ ᱟᱢ ᱜᱟᱯᱟᱞ ᱢᱟᱨᱟᱣ ᱢᱮ, ᱟᱢ ᱵᱟᱵᱟ ᱥᱟᱞᱟᱜ, ᱵᱟᱠᱷᱟᱱ ᱜᱚᱲᱚᱢ ᱦᱟᱲᱟᱢ ᱥᱟᱞᱟᱜ, ᱚᱠᱚᱭ ᱢᱮᱱᱟᱜ ᱟᱠᱟᱫ ᱠᱚᱣᱟ, ᱵᱟᱠᱷᱟᱱ ᱦᱟᱲᱟᱢᱵᱟ ᱥᱟᱞᱟᱜ, ᱵᱩᱰᱷᱤ ᱟᱭᱳ ᱥᱟᱞᱟᱜ᱾ ᱟᱵᱚ ᱫᱚᱵᱚᱱ ᱪᱤᱞᱤ ᱯᱟᱹᱨᱤᱥᱚᱜᱼᱟ? ᱟᱵᱚ ᱫᱚᱵᱚᱱ ᱦᱮᱢᱵᱨᱚᱢᱚᱜᱼᱟ᱾ ᱪᱤᱞᱤ ᱦᱮᱢᱵᱨᱚᱢᱚᱜᱼᱟ ᱵᱚᱱ? ᱚᱠᱟᱨᱮ ᱛᱟᱵᱚᱱ ᱜᱟᱹᱫᱤ ᱠᱚ ᱛᱟᱵᱚᱱ ᱢᱮᱱᱟᱜᱼᱟ? ᱜᱟᱹᱫᱤ ᱛᱟᱵᱚᱱ ᱫᱚ ᱚᱠᱟᱨᱮ? ᱴᱟᱺᱰᱤ ᱵᱚᱸᱜᱟ ᱫᱚ, ᱜᱚᱲᱟ ᱵᱚᱸᱜᱟ ᱫᱚ ᱪᱤᱞᱤ ᱠᱚ ᱧᱩᱛᱩᱢ ᱟᱠᱚᱣᱟ? ᱪᱮᱫ ᱪᱚ ᱵᱚᱱ ᱵᱚᱸᱜᱟᱜᱼᱟ? ᱚᱠᱟ ᱞᱮᱠᱟ ᱵᱚᱱ ᱵᱚᱸᱜᱟᱜᱼᱟ? ᱚᱲᱟᱜ ᱵᱚᱸᱜᱟ, ᱜᱚᱲᱟ ᱵᱚᱸᱜᱟ ᱠᱚ ᱛᱟᱵᱚᱱ ᱚᱠᱟ ᱞᱮᱠᱟ? ᱚᱱᱟ ᱠᱚ ᱠᱩᱞᱤ ᱪᱮᱫ ᱡᱚᱝ ᱢᱮ᱾ ᱱᱩᱠᱩ ᱫᱚᱠᱚ ᱦᱩᱭᱱᱟ ᱜᱩᱥᱴᱤ ᱵᱚᱸᱜᱟ, ᱚᱲᱟᱜ ᱵᱚᱸᱜᱟ᱾ ᱤᱱᱟᱹ ᱛᱟᱭᱚᱢ ᱦᱤᱡᱩᱜ ᱢᱮ ᱡᱟᱦᱮᱨ ᱜᱟᱲ, ᱡᱟᱦᱮᱨ ᱠᱚ ᱮᱢᱟᱱ ᱠᱚ, ᱡᱟᱦᱮᱨ ᱵᱚᱸᱜᱟ ᱠᱚ, ᱜᱚᱨᱟᱢ ᱵᱚᱸᱜᱟ ᱠᱚ, ᱮᱢᱟᱱ ᱵᱚᱸᱜᱟ ᱠᱚ, ᱱᱩᱠᱩ ᱫᱷᱚᱨᱚᱢ ᱵᱚᱸᱜᱟ᱾ ᱱᱚᱣᱟ ᱠᱚ ᱡᱩᱫᱤ ᱟᱢ ᱵᱟᱢ ᱵᱟᱲᱟᱭᱟ ᱟᱨᱮᱢ ᱢᱮᱱᱟ, "ᱫᱷᱚᱨᱚᱢ ᱛᱤᱧ ᱫᱚ ᱦᱟᱱ ᱠᱟᱱ ᱜᱮᱭᱟ, ᱱᱷᱟ ᱠᱟᱱ ᱜᱮᱭᱟ, ᱵᱟᱞᱮ ᱵᱮᱥᱚᱜ ᱠᱟᱱᱟ, ᱵᱟᱞᱮ ᱨᱩᱣᱟᱹᱜ ᱠᱟᱱᱟ, ᱮᱴᱟᱜ ᱫᱷᱚᱨᱚᱢ ᱛᱮᱞᱮ ᱪᱟᱞᱟᱜᱼᱟ", ᱚᱸᱰᱮ ᱫᱚ ᱵᱟᱢ ᱜᱩᱡᱩᱜ ᱛᱮ? ᱚᱸᱰᱮ ᱦᱚᱸᱢ ᱜᱩᱡᱩᱜ ᱜᱮᱭᱟ᱾ ᱤᱠᱷᱟᱹᱱ ᱚᱸᱰᱮ ᱫᱚ ᱯᱟᱨᱟᱝᱜᱚᱛ ᱫᱚ ᱵᱟᱢ ᱧᱟᱢᱟ᱾ ᱟᱢᱟᱜ ᱨᱮᱫᱚ ᱨᱮᱸᱜᱮᱡ ᱛᱟᱭ, ᱛᱮᱸᱜᱮᱧ ᱛᱟᱭ, ᱨᱮᱸᱜᱮᱡ ᱛᱟᱭ, ᱛᱮᱛᱟᱝ ᱛᱟᱭ, ᱟᱢ ᱫᱚ ᱚᱸᱰᱮ ᱫᱚ ᱯᱟᱨᱟᱝᱜᱚᱛ ᱮᱢ ᱧᱟᱢᱟ᱾ ᱛᱮᱦᱮᱧ ᱱᱚᱣᱟ ᱠᱟᱛᱷᱟ ᱠᱚ ᱢᱮᱱ ᱞᱟᱹᱜᱤᱫ ᱱᱚᱣᱟ ᱠᱷᱟᱹᱛᱤᱨ ᱤᱧ ᱵᱟᱫᱽᱫᱷᱚᱜ ᱠᱟᱱᱟ, ᱤᱧ ᱫᱩᱠ ᱤᱧ ᱵᱩᱡᱷᱟᱹᱣᱟ᱾ ᱤᱧ ᱜᱟᱛᱮ ᱛᱮᱦᱮᱧ ᱤᱥᱟᱹᱭ ᱛᱮ ᱪᱟᱞᱟᱣ ᱠᱟᱛᱮ ᱫᱟᱹᱢᱩ ᱫᱟᱫᱟ ᱩᱱᱤ ᱛᱮᱦᱮᱧ ᱮ ᱵᱚᱸᱜᱟᱭᱮᱱᱟ, ᱜᱚᱡ ᱮᱱᱟᱭ᱾ ᱢᱟᱱᱟ ᱠᱮᱫᱮ ᱥᱚᱛᱛᱮ ᱩᱱᱤ ᱵᱟᱭ ᱞᱟᱹᱭ ᱞᱮᱜᱼᱟ, ᱵᱟᱭ ᱟᱸᱡᱚᱢ ᱞᱮᱜᱼᱟ᱾ ᱢᱮᱱ ᱠᱮᱜᱼᱟ, "ᱩᱱᱠᱩ ᱱᱟᱯᱟᱭ ᱨᱮ ᱢᱮᱱᱟᱜ ᱟᱠᱟᱫ ᱠᱚᱣᱟ, ᱤᱧ ᱪᱮᱫᱟᱜ ᱱᱟᱯᱟᱭ ᱨᱮ ᱵᱟᱹᱧ ᱛᱟᱦᱮᱱᱟ?" ᱟᱫᱚ ᱱᱚᱣᱟ ᱜᱮᱞᱮ ᱢᱮᱛᱟᱫᱮ ᱛᱟᱦᱮᱸᱫ, ᱱᱚᱣᱟ ᱜᱮ ᱤᱧ ᱢᱮᱛᱟᱫᱮ ᱛᱟᱦᱮᱸᱫ, ᱩᱱᱠᱩ ᱱᱟᱯᱟᱭ ᱨᱮ ᱢᱮᱱᱟᱜ ᱟᱠᱟᱫ ᱠᱚᱣᱟ, ᱚᱱᱠᱟᱢ ᱧᱮᱞᱮᱫ ᱠᱚᱣᱟ, ᱚᱱᱠᱟᱢ ᱵᱩᱡᱷᱟᱹᱣᱮᱫᱼᱟ᱾ ᱟᱢ ᱱᱟᱯᱟᱭ ᱨᱮᱢ ᱛᱟᱦᱮᱸ ᱫᱟᱲᱮᱭᱟᱜᱼᱟ ᱢᱮᱱᱛᱮ ᱚᱱᱟ ᱜᱮᱨᱮᱱᱴᱤ ᱟᱢ ᱞᱟᱹᱜᱤᱫ ᱟᱢᱮᱢ ᱮᱢ ᱫᱟᱲᱮᱭᱟᱜᱼᱟ ᱠᱤ? ᱵᱟᱝᱟ, ᱵᱟᱹᱧ ᱮᱢ ᱫᱟᱲᱮᱭᱟᱜᱼᱟ᱾ ᱛᱚ ᱮᱱᱛᱮ ᱨᱮᱦᱚᱸ ᱜᱮ ᱩᱱᱤ ᱵᱟᱭ ᱟᱸᱡᱚᱢ ᱞᱮᱜᱼᱟ᱾ ᱪᱮᱠᱟᱭᱟᱢ? ᱵᱚᱸᱜᱟᱭᱮᱱᱟᱭ᱾ ᱛᱤᱱᱟᱹᱜ ᱫᱤᱱ ᱦᱚᱸ ᱵᱟᱭ ᱦᱩᱭ ᱞᱮᱱᱟ, ᱜᱚᱡ ᱮᱱᱟᱭ᱾ ᱟᱡ ᱨᱮᱱ ᱮᱨᱟ ᱦᱚᱯᱚᱱ ᱱᱤᱛᱚᱜ ᱦᱟᱞᱮ ᱰᱟᱞᱮ᱾ ᱪᱟᱸᱫᱚ ᱵᱚᱸᱜᱟ ᱴᱷᱮᱱ ᱱᱚᱣᱟ ᱜᱤᱧ ᱱᱮᱦᱚᱨᱚᱜᱼᱟ, ᱡᱟᱦᱮᱨ ᱮᱨᱟ ᱢᱚᱬᱮ ᱠᱚ ᱞᱤᱴᱟᱹ, ᱩᱱᱤᱭᱟᱜ ᱜᱷᱟᱨᱚᱸᱡᱽ ᱡᱮᱢᱚᱱ ᱥᱩᱞᱩᱠ ᱨᱮ ᱫᱚᱦᱚ ᱠᱟᱜ ᱯᱮ, ᱥᱩᱞᱩᱠ ᱨᱮ ᱫᱚᱦᱚ ᱠᱟᱜ ᱯᱮ᱾ ᱛᱚ ᱚᱱᱟ ᱞᱮᱠᱟᱱ ᱠᱟᱛᱷᱟ ᱛᱮᱦᱮᱧ ᱤᱧ ᱱᱚᱣᱟ ᱠᱟᱛᱷᱟᱧ ᱞᱟᱹᱭ ᱯᱷᱚᱴᱮᱞ ᱟᱵᱚᱱ ᱠᱟᱱ ᱛᱟᱵᱚᱱᱟ᱾ ᱫᱟᱭᱟ ᱠᱟᱛᱮ ᱟᱢᱟᱜ ᱪᱟᱨᱠᱷᱟ ᱨᱮ ᱟᱢ ᱥᱩᱱᱩᱢᱟᱜ ᱢᱮ, ᱟᱢᱟᱜ ᱜᱷᱟᱨᱚᱸᱡᱽ ᱟᱢ ᱧᱮᱞ ᱢᱮ, ᱟᱢᱟᱜ ᱫᱷᱚᱨᱚᱢ ᱟᱢ ᱧᱮᱞ ᱢᱮ, ᱟᱢᱟᱜ ᱥᱟᱶᱛᱟ ᱟᱢ ᱧᱮᱞ ᱢᱮ, ᱟᱢᱟᱜ ᱡᱟᱹᱛᱤ ᱟᱢ ᱧᱮᱞ ᱢᱮ᱾ ᱤᱱᱟᱹᱜ ᱠᱷᱟᱱ ᱜᱮ ᱟᱢᱮᱢ ᱢᱟᱨᱟᱝᱚᱜᱼᱟ᱾ ᱤᱱᱟᱹ ᱛᱟᱭᱚᱢ ᱧᱮᱞ ᱢᱮ, ᱦᱳᱭ, ᱟᱢᱟᱜ ᱫᱚ ᱪᱮᱫ ᱠᱟᱱᱟ? ᱟᱢ ᱫᱚᱢ ᱚᱠᱚᱭ ᱠᱟᱱᱟ? ᱟᱢᱟᱜ ᱫᱚ ᱪᱮᱫ ᱠᱟᱱᱟ? ᱟᱢᱨᱤᱱ ᱫᱚᱠᱚ ᱚᱠᱚᱭ ᱠᱚ ᱠᱟᱱᱟ? ᱱᱚᱣᱟ ᱩᱨᱩᱢ ᱞᱟᱹᱜᱤᱫ ᱮᱢ ᱨᱤᱠᱟᱹ ᱜᱮ ᱠᱷᱟᱱ, ᱯᱟᱞᱮᱱᱤᱧ ᱩᱭᱦᱟᱹᱨ ᱜᱚᱫᱟ, ᱟᱢ ᱴᱷᱮᱱ ᱥᱟᱹᱨᱤᱜᱮ ᱢᱟᱹᱱᱢᱤᱭᱟᱹᱛ ᱫᱚ ᱢᱮᱱᱟᱜᱼᱟ, ᱤᱱᱥᱟᱱᱤᱭᱟᱹᱛ ᱫᱚ ᱢᱮᱱᱟᱜᱼᱟ, ᱢᱚᱱᱩᱥᱥᱚ ᱯᱚᱱᱤᱭᱟ ᱫᱚ ᱢᱮᱱᱟᱜᱼᱟ᱾ ᱡᱚᱦᱟᱨ ᱜᱮ, ᱤᱧ ᱥᱩᱱᱫᱚᱨ ᱢᱚᱱ ᱦᱮᱢᱵᱨᱚᱢ᱾ ᱟᱫᱚ ᱢᱟ, ᱤᱧᱟᱹᱜ ᱪᱮᱱᱮᱞ ᱯᱮ ᱥᱟᱵᱥᱠᱨᱟᱭᱤᱵ ᱛᱟᱵᱚᱱᱟ, ᱡᱚᱛᱚ ᱯᱮ ᱵᱷᱤᱭᱩᱭ ᱛᱟᱵᱚᱱᱟ, ᱛᱟᱠᱤ ᱤᱧ ᱱᱚᱝᱠᱟ ᱜᱮ ᱟᱯᱮ ᱛᱩᱞᱩᱡ ᱢᱮᱥᱮᱡᱽ ᱥᱮᱴᱮᱨ ᱞᱟᱹᱜᱤᱫ ᱨᱟᱹᱥᱠᱟᱹᱜ ᱢᱟᱹᱧ, ᱠᱩᱥᱤᱜ ᱢᱟᱹᱧ, ᱩᱫᱽᱜᱟᱹᱣ ᱤᱧ ᱧᱟᱢ ᱢᱟ᱾ ᱡᱚᱦᱟᱨ ᱜᱮ᱾